ᱯᱨᱮᱡᱽ ᱫᱟ ᱞᱚᱨᱰ, ᱡᱚᱭ ᱢᱟᱹᱥᱤ᱾ ᱫᱮᱞᱟ ᱛᱚᱵᱮ ᱛᱤᱦᱤᱧ ᱟᱵᱚ ᱥᱮᱨᱢᱟ ᱨᱟᱡᱽ ᱵᱟᱵᱚᱫ ᱨᱮᱵᱚᱱ ᱜᱟᱞᱢᱟᱨᱟᱣᱟ᱾ ᱟᱢᱟᱜ ᱟᱹᱰᱤ ᱫᱟᱢᱟᱱᱟᱜ ᱡᱤᱱᱤᱥ ᱫᱚ ᱪᱮᱫ ᱠᱟᱱ ᱛᱟᱢᱟ? ᱥᱮ ᱟᱢ ᱫᱚ ᱡᱟᱦᱟᱸ ᱛᱤᱥ ᱱᱚᱝᱠᱟᱱ ᱟᱹᱰᱤ ᱫᱟᱢᱟᱱᱟᱜ ᱡᱤᱱᱤᱥᱮᱢ ᱧᱟᱢ ᱟᱠᱟᱫᱟ? ᱚᱱᱟ ᱤᱭᱟᱹᱛᱮ ᱮᱴᱟᱜᱟᱜ ᱡᱤᱱᱤᱥ, ᱟᱢᱟᱜ ᱫᱟᱢᱟᱱᱟᱜ ᱡᱤᱱᱤᱥᱮᱢ ᱵᱟᱹᱜᱤ ᱦᱚᱴᱚ ᱠᱟᱣᱫᱟ? ᱢᱟᱛᱷᱟᱭ ᱵᱷᱟᱜᱮ ᱥᱚᱢᱵᱟᱫ 13 ᱦᱟᱹᱴᱤᱧ ᱨᱮᱭᱟᱜ 44 ᱠᱟᱹᱞᱤ ᱨᱮ ᱱᱚᱝᱠᱟᱭ ᱢᱮᱱᱫᱟ, ᱥᱮᱨᱢᱟ ᱨᱟᱡᱽ ᱫᱚ ᱜᱚᱰᱟ ᱨᱮ ᱛᱚᱯᱟ ᱩᱠᱩ ᱟᱠᱟᱫ ᱫᱷᱚᱱ ᱞᱮᱠᱟ ᱠᱟᱱᱟ᱾ ᱢᱤᱫ ᱦᱚᱲ ᱫᱚ ᱚᱱᱟᱭ ᱧᱟᱢ ᱠᱮᱫᱟ, ᱟᱨᱦᱚᱸᱭ ᱩᱠᱩ ᱫᱚᱦᱲᱟ ᱠᱟᱫᱟ᱾ ᱢᱮᱱᱫᱟ, ᱤᱱᱟᱹ ᱛᱟᱭᱚᱢ ᱩᱱᱤ ᱫᱚ ᱨᱟᱹᱥᱠᱟᱹ ᱢᱚᱱ ᱛᱮᱭ ᱪᱟᱞᱟᱣ ᱮᱱᱟ ᱟᱨ ᱟᱡᱟᱜ ᱚᱠᱟ ᱛᱟᱦᱮᱸ ᱠᱟᱱ ᱛᱟᱭᱟ ᱚᱱᱟ ᱡᱚᱛᱚ ᱟᱹᱠᱷᱨᱤᱧ ᱠᱟᱛᱮ, have you notice ᱨᱟᱹᱥᱠᱟᱹ? ᱪᱮᱫ ᱟᱢ ᱫᱚ ᱚᱱᱟᱢ ᱱᱳᱴᱤᱥ ᱠᱟᱫᱟ? ᱦᱚᱲ ᱚᱠᱟ ᱫᱟᱢᱟᱱᱟᱜ ᱡᱤᱱᱤᱥ ᱛᱟᱦᱮᱸ ᱠᱟᱱ ᱛᱟᱭ ᱟᱨ ᱚᱱᱟ ᱫᱚ ᱨᱟᱹᱥᱠᱟᱹ ᱛᱮᱭ ᱟᱹᱠᱷᱨᱤᱧ ᱠᱮᱫᱟ, ᱩᱱᱤ ᱫᱚ ᱚᱱᱟ ᱠᱷᱚᱱ ᱟᱨᱦᱚᱸ ᱵᱟᱹᱲᱛᱤ ᱫᱟᱢᱟᱱ ᱡᱤᱱᱤᱥᱮ ᱧᱟᱢ ᱠᱮᱫᱟ ᱢᱮᱱᱛᱮ᱾ ᱫᱩᱞᱟᱹᱲᱤᱭᱟᱹ ᱠᱚ, ᱡᱤᱥᱩ ᱵᱟᱰᱟᱭᱮ ᱫᱚ ᱟᱹᱰᱤ ᱫᱟᱢᱟᱱᱟᱜ ᱡᱤᱱᱤᱥ ᱠᱟᱱᱟ᱾ ᱚᱱᱟ ᱫᱚ ᱠᱟᱹᱣᱰᱤ, ᱡᱚᱢᱤ, ᱫᱷᱚᱱ ᱟᱨ ᱮᱢᱟᱱ ᱛᱮᱭᱟᱜ, ᱜᱟᱹᱰᱤ ᱟᱨ ᱚᱲᱟᱜ ᱫᱩᱣᱟᱹᱨ, ᱥᱟᱱᱟᱢᱟᱜ ᱠᱷᱚᱱ ᱵᱟᱹᱲᱛᱤ ᱫᱟᱢᱟᱱᱟᱜ ᱨᱮᱭᱟᱜ ᱠᱟᱱᱟ, ᱥᱮ ᱵᱟᱹᱲᱛᱤ ᱫᱟᱢᱟᱱ ᱜᱮᱭᱟ ᱡᱤᱥᱩ ᱢᱟᱹᱥᱤ ᱧᱟᱢᱮ ᱫᱚ᱾ ᱪᱮᱫ ᱡᱤᱥᱩ ᱫᱚ ᱟᱢᱟᱜ ᱟᱹᱭᱫᱟᱹᱨᱤ ᱠᱟᱱᱟᱭ? ᱪᱮᱫ ᱟᱢᱟᱜ ᱴᱨᱮᱡᱟᱨ ᱠᱟᱱᱟᱭ? ᱛᱤᱱᱨᱮ ᱟᱢ ᱫᱚ ᱤᱥᱥᱚᱨᱟᱜ ᱨᱟᱡᱽᱮᱢ ᱧᱟᱢᱮᱫ ᱠᱟᱱᱟ, ᱩᱱᱨᱮ ᱟᱢᱟᱜ ᱡᱤᱭᱚᱱ ᱫᱚ ᱵᱟᱢ ᱟᱫ ᱫᱟ, ᱵᱤᱪᱠᱚᱢ ᱚᱱᱟ ᱠᱷᱚᱱ ᱵᱟᱹᱲᱛᱤ ᱟᱢ ᱫᱚ ᱡᱤᱭᱚᱱ ᱟᱨ ᱵᱷᱟᱜᱮ ᱡᱤᱭᱚᱱᱮᱢ ᱧᱟᱢᱮᱫ ᱠᱟᱱᱟ᱾ ᱡᱩᱫᱤ ᱱᱚᱣᱟ ᱠᱟᱛᱷᱟ ᱛᱮ ᱟᱢ ᱵᱷᱚᱨᱮᱢ ᱧᱟᱢ ᱠᱮᱫ ᱠᱷᱟᱡ, ᱠᱚᱢᱮᱱᱴ ᱨᱮ ᱟᱢᱮᱱ ᱴᱟᱭᱤᱯ ᱢᱮ᱾ ᱟᱨ ᱱᱚᱣᱟ ᱥᱟᱱᱛᱟᱞᱤ ᱵᱟᱭᱵᱮᱞ ᱯᱟᱲᱦᱟᱣ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨᱦᱚᱸ ᱤᱥᱥᱚᱨᱟᱜ ᱠᱟᱛᱷᱟ ᱞᱟᱹᱭ ᱞᱟᱹᱜᱤᱫ᱾ ᱟᱢᱮᱱ᱾ God bless you all.